ᱡᱚᱦᱟᱨ, ᱤᱧ ᱜᱮ ᱥᱚᱨᱳᱡᱚᱱᱤ ᱢᱩᱨᱢᱩ ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱟᱨᱟᱜ ᱟᱸᱥ ᱤᱫᱤ ᱞᱤᱧ ᱦᱮᱡ ᱟᱠᱟᱱᱟ ᱱᱚᱛᱮ ᱥᱟᱺᱜᱤᱧ ᱧᱚᱜ ᱫᱷᱟᱨᱟ ᱜᱮ, ᱢᱤᱫᱴᱤᱡ ᱟᱹᱛᱩ ᱯᱟᱨᱚᱢ ᱰᱩᱝᱨᱤ ᱫᱷᱟᱨᱮ ᱨᱮ᱾ ᱟᱨ ᱢᱤᱫ ᱜᱷᱟᱹᱲᱤᱡ ᱦᱩᱭᱱᱟ ᱥᱮᱴᱮᱨ ᱠᱟᱛᱮᱱ᱾ ᱟᱨ ᱱᱚᱜᱼᱚᱭ ᱛᱚᱨᱟ ᱥᱟᱭᱠᱮᱞ ᱦᱟᱸᱜ ᱱᱚᱰᱮ ᱞᱤᱧ ᱫᱚᱦᱚ ᱟᱠᱟᱫᱼᱟ ᱟᱨ ᱚᱱᱛᱮ ᱨᱮ ᱱᱟᱦᱟᱜ ᱞᱤᱧ ᱞᱟᱭᱮᱫᱼᱟ ᱱᱟᱦᱟᱜ ᱦᱟᱥᱟ ᱫᱚ᱾ ᱟᱨ ᱢᱤᱫ ᱦᱚᱲ ᱛᱟᱹᱞᱤᱧᱮ ᱞᱟᱞᱟ ᱠᱟᱱᱟ ᱱᱟᱦᱟᱜ ᱟᱨ ᱤᱧ ᱫᱚ ᱢᱤᱫ ᱫᱷᱟᱣ ᱞᱟ ᱠᱟᱛᱮ ᱞᱤᱧ ᱚᱰᱚᱠ ᱜᱚᱫ ᱟᱠᱟᱱᱟ᱾ ᱟᱫᱚ ᱚᱲᱟᱜ ᱨᱮ ᱵᱟᱹᱧ ᱮᱦᱚᱵ ᱫᱟᱲᱮᱭᱟᱜᱼᱟ, ᱛᱮᱦᱮᱧ ᱫᱚ ᱱᱚᱛᱮ ᱨᱮᱜᱮ ᱮᱦᱚᱵ ᱠᱮᱜᱼᱟᱹᱧ ᱵᱷᱤᱰᱤᱭᱳ᱾ ᱟᱨ ᱮᱱᱟᱱ ᱛᱟᱦᱮᱱ ᱵᱷᱤᱰᱤᱭᱳ ᱟᱯᱞᱳᱰ ᱛᱟᱦᱮᱸ ᱠᱟᱱᱟ, ᱚᱱᱟ ᱞᱟᱹᱜᱤᱫ ᱛᱮ ᱮᱱᱟᱝ ᱵᱟᱹᱧ ᱵᱮᱱᱟᱣ ᱫᱟᱲᱮᱭᱟᱫᱟ᱾ ᱟᱨ ᱱᱚᱛᱮ ᱦᱚᱨᱚᱵᱚᱨᱚ ᱦᱚᱸᱧ ᱦᱚᱨᱚᱵᱚᱨᱚ ᱫᱷᱟᱨᱟᱭᱮᱱᱟ, ᱚᱱᱟ ᱤᱫᱤ ᱛᱮ ᱟᱫᱚ ᱱᱚᱛᱮ ᱨᱮᱜᱮᱧ ᱮᱦᱚᱵ ᱜᱚᱫ ᱠᱮᱜᱼᱟ᱾ ᱛᱚᱵᱮ ᱥᱟᱱᱟᱢ ᱠᱚᱜᱮ ᱥᱟᱹᱜᱩᱱ ᱫᱟᱨᱟᱢ, ᱪᱩᱨᱢᱟᱨ ᱫᱷᱟᱨᱟ᱾ ᱟᱨ ᱚᱲᱟᱜ ᱥᱮᱫ ᱨᱩᱣᱟᱹᱲ ᱦᱩᱭᱩᱜᱼᱟ ᱱᱟᱦᱟᱜ, ᱪᱤᱠᱟᱹᱛᱮ ᱟᱹᱰᱤᱜᱟᱱ ᱱᱤᱛᱚᱜ ᱥᱤᱛᱩᱝ ᱦᱚᱸ ᱥᱤᱛᱩᱝ ᱠᱟᱱᱟ, ᱵᱮᱲᱟ ᱠᱚᱦᱚᱸ ᱟᱹᱰᱤᱜᱟᱱ ᱦᱩᱭᱱᱟ᱾ ᱚᱱᱟ ᱞᱟᱹᱜᱤᱫ ᱛᱮ ᱱᱟᱦᱟᱜ ᱪᱩᱨᱢᱟᱨ ᱞᱤᱧ ᱞᱟ ᱜᱚᱫᱟ ᱛᱟᱹᱞᱤᱧ, ᱢᱤᱫ ᱦᱚᱲᱮ ᱞᱟᱞᱟ ᱠᱟᱱᱟ ᱱᱟᱦᱟᱜ, ᱟᱨ ᱤᱧ ᱱᱚᱛᱮ ᱵᱟᱨᱦᱮ ᱥᱮᱫ ᱤᱧ ᱚᱰᱚᱠ ᱟᱠᱟᱱᱟ, ᱟᱹᱰᱤ ᱡᱳᱨ ᱩᱫᱽᱜᱟᱹᱨ ᱠᱟᱱᱟ ᱰᱷᱚᱰᱟ ᱵᱷᱤᱛᱤᱨ ᱨᱮ᱾ ᱚᱱᱠᱟᱱ ᱰᱷᱚᱰᱟ, ᱦᱩᱰᱤᱧ ᱦᱩᱰᱤᱧ ᱰᱷᱚᱰᱟ ᱠᱟᱱᱟ, ᱥᱩᱨ ᱠᱟᱛᱮᱫ ᱦᱚᱸ ᱵᱟᱭ ᱧᱮᱞ ᱫᱷᱟᱨᱟᱜ ᱠᱟᱱᱟ ᱦᱚᱲ ᱦᱚᱸ᱾ ᱱᱮᱜᱼᱮ ᱱᱮᱝᱠᱟ᱾ ᱱᱚᱜᱼᱚᱭ ᱱᱚᱰᱮ ᱛᱟᱨᱟᱧ ᱤᱭᱟᱹᱜ ᱠᱟᱱᱟ, ᱞᱟᱭᱮᱫᱼᱟᱭ ᱛᱟᱹᱞᱤᱧ, ᱚᱱᱮ ᱵᱚᱨᱟ ᱨᱮ ᱦᱟᱹᱨᱮᱜᱼᱟᱭ᱾ ᱱᱚᱜᱼᱚ ᱱᱚᱝᱠᱟ ᱦᱩᱰᱤᱧ ᱦᱩᱰᱤᱧ ᱜᱮᱭᱟ᱾ ᱟᱨ ᱱᱮᱛᱟᱨ ᱫᱤᱱ ᱢᱟ ᱫᱟᱜ ᱦᱚᱸ ᱵᱟᱝᱛᱮ ᱟᱹᱰᱤ ᱡᱳᱨ ᱟᱸᱴ ᱠᱟᱱᱟ ᱦᱟᱥᱟ, ᱟᱨᱟᱜ ᱦᱟᱥᱟ ᱟᱨ ᱤᱫᱤ ᱢᱟ ᱥᱟᱱᱟ ᱠᱟᱱ ᱜᱮ, ᱪᱤᱠᱟᱹᱭᱟᱢ? ᱠᱟᱹᱡ ᱫᱷᱟᱨᱟ ᱨᱮᱦᱚᱸ ᱞᱤᱧ ᱤᱫᱤᱭᱟ, ᱡᱟᱦᱟᱸ ᱛᱤᱱᱟᱹᱜ ᱞᱤᱧ ᱞᱟ ᱫᱟᱲᱮᱭᱟᱜ ᱤᱱᱟᱹᱜ ᱨᱮᱦᱚᱸ ᱞᱤᱧ ᱤᱫᱤᱭᱟ᱾ ᱯᱩᱨᱟᱹ ᱡᱳᱨᱥᱳᱨ ᱪᱟᱹᱞᱩ ᱟᱠᱟᱱᱟ ᱟᱨᱟᱜ ᱦᱟᱥᱟᱭ᱾ ᱞᱟ ᱞᱤᱧ ᱦᱮᱡ ᱟᱠᱟᱱᱟ, ᱟᱫᱚ ᱤᱧᱟᱹᱜ ᱯᱟᱹᱲᱤ ᱥᱮᱴᱮᱨ ᱟᱠᱟᱱᱟ ᱱᱤᱛᱚᱜ ᱫᱚ ᱱᱚᱜᱼᱚ ᱱᱚᱝᱠᱟ ᱰᱷᱚᱰᱟ, ᱦᱩᱰᱤᱧ ᱦᱩᱰᱤᱧ ᱰᱷᱚᱰᱟ ᱨᱮ ᱦᱚᱲ ᱛᱮᱜᱮ ᱫᱩᱲᱩᱵ ᱛᱮᱜᱮᱧ ᱮᱥᱮᱫ ᱪᱟᱵᱟᱭᱮᱫᱼᱟ᱾ ᱟᱨ ᱱᱚᱰᱮ ᱜᱮ ᱟᱹᱰᱤ ᱵᱮᱥ ᱞᱟᱜ ᱠᱟᱱᱟ ᱱᱚᱜᱼᱚ ᱱᱚᱛᱮ ᱨᱮ᱾ ᱥᱟᱹᱨᱫᱤ ᱥᱤᱛᱩᱝ ᱨᱮ ᱪᱮᱫ ᱮᱢ ᱢᱮᱱᱟ, ᱯᱚᱛᱟᱣ ᱢᱟ ᱥᱟᱱᱟ ᱟᱨᱟᱜ ᱯᱩᱸᱰ, ᱱᱚᱝᱠᱟ ᱪᱷᱩᱴᱟᱹᱣ ᱦᱩᱭ ᱟᱠᱟᱱᱟ᱾ ᱞᱟᱸᱜᱟ ᱩᱛᱟᱹᱨ ᱮᱱᱟᱹᱧ᱾ ᱫᱟᱜ ᱠᱚᱢᱟᱞᱤᱧ ᱟᱹᱜᱩ ᱞᱮᱫ ᱜᱮ, ᱫᱟᱜ ᱢᱟ ᱪᱟᱵᱟᱭᱮᱱᱟ᱾ ᱫᱟᱜ ᱟᱹᱜᱩ ᱦᱚᱲ ᱦᱚᱸ ᱵᱟᱹᱱᱩᱜ ᱠᱚᱣᱟ᱾ ᱡᱤᱨᱟᱹᱣ ᱠᱟᱛᱮ ᱞᱤᱧ ᱞᱟᱭᱟ ᱡᱟᱦᱟᱸ ᱜᱮ ᱛᱮᱦᱮᱧ ᱫᱚ ᱜᱚᱴᱟ ᱫᱤᱱ᱾ ᱜᱚᱴᱟ ᱫᱤᱱ ᱫᱚ ᱱᱟᱦᱟᱜ ᱵᱟᱝᱟ, ᱢᱟᱱᱮ ᱦᱩᱭ ᱠᱮᱫ ᱠᱷᱟᱱ ᱞᱤᱧ ᱩᱴᱷᱟᱹᱜᱼᱟ ᱱᱟᱦᱟᱜ ᱞᱤᱧ ᱚᱲᱟᱜ᱾ ᱱᱟᱛᱮ ᱤᱱᱟᱹᱜ ᱞᱟᱡ ᱠᱚᱨᱮᱱᱟᱜ ᱯᱮᱴᱨᱳᱞ ᱦᱚᱸ ᱪᱟᱵᱟᱜ ᱤᱱᱟᱹᱜ ᱛᱮ, ᱚᱱᱟ ᱠᱚᱦᱚᱸ ᱠᱚᱢ ᱫᱷᱟᱨᱟ ᱜᱮ ᱵᱷᱚᱨᱟᱣ ᱛᱟᱨᱟ ᱞᱮᱱᱟ ᱛᱮᱦᱮᱧ ᱢᱟ᱾ ᱱᱚᱰᱮ ᱱᱟᱦᱟᱜ ᱵᱚᱨᱟ ᱫᱚᱧ ᱟᱹᱜᱩ ᱜᱚᱫ ᱟᱠᱟᱫ ᱛᱟᱵᱚᱱ, ᱵᱟᱹᱧ ᱨᱟᱲᱟ ᱟᱠᱟᱫᱼᱟ ᱱᱟᱦᱟᱜ, ᱚᱱᱟ ᱤᱭᱟᱹ ᱛᱮᱜᱮᱧ ᱛᱚᱞ ᱜᱚᱫ ᱟᱠᱟᱫᱼᱟ᱾ ᱱᱤᱛᱚᱜ ᱵᱟᱭ ᱨᱟᱲᱟᱜ ᱠᱟᱱᱟ ᱟᱨ ᱤᱧ ᱦᱚᱨᱚᱵᱚᱨᱚ ᱫᱷᱟᱨᱟᱜ ᱠᱟᱱᱟ ᱱᱟᱦᱟᱜ ᱤᱧ ᱱᱚᱜᱼᱚᱭ᱾ ᱱᱤᱛᱚᱜ ᱜᱮ ᱚᱲᱟᱜ ᱞᱤᱧ ᱥᱮᱴᱮᱨ ᱜᱚᱫ ᱮᱱᱟ ᱟᱨ ᱦᱮᱡ ᱠᱟᱛᱮ ᱱᱚᱜᱼᱚᱭ ᱱᱟᱦᱟᱜ ᱟᱹᱣᱨᱤᱧ ᱡᱤᱨᱟᱹᱜᱼᱟ᱾ ᱡᱤᱨᱟᱹ ᱫᱚ ᱫᱟᱹᱲᱦᱤ ᱢᱟᱲᱟᱝ ᱤᱧ ᱚᱪᱚᱜ ᱠᱟᱜᱼᱟ, ᱟᱹᱰᱤ ᱡᱳᱨ ᱩᱫᱽᱜᱟᱹᱨ ᱞᱤᱫᱤᱧᱟ ᱛᱟᱦᱮᱱᱚᱜ᱾ ᱟᱹᱰᱤ ᱥᱤᱛᱩᱝ ᱥᱤᱛᱩᱝ ᱞᱤᱧ ᱦᱮᱡ ᱮᱱᱟ᱾ ᱟᱫᱚ ᱱᱤᱛᱚᱜ ᱡᱤᱨᱟᱹᱣ ᱵᱟᱲᱟ ᱦᱩᱭᱩᱜᱼᱟ ᱟᱨ ᱩᱢ ᱯᱷᱩᱨᱪᱟᱹ ᱧᱚᱜ ᱦᱩᱭᱩᱜᱼᱟ᱾ ᱩᱢ ᱯᱷᱩᱨᱪᱟᱹ ᱠᱟᱛᱮᱫ ᱫᱟᱠᱟ ᱠᱚ ᱡᱚᱢ ᱵᱟᱲᱟ ᱧᱚᱜ ᱦᱩᱭᱩᱜᱼᱟ᱾ ᱚᱱᱟ ᱯᱚᱨᱮ ᱟᱨᱦᱚᱸ ᱪᱮᱫ ᱠᱟᱹᱢᱤ ᱠᱚ ᱦᱩᱭᱩᱜᱼᱟ ᱱᱟᱦᱟᱜ, ᱵᱟᱹᱧ ᱢᱮᱱ ᱫᱟᱲᱮᱭᱟᱜ ᱠᱟᱱᱟ᱾ ᱱᱤᱛᱚᱜ ᱤᱧ ᱡᱤᱨᱟᱹᱣ ᱵᱟᱲᱟ ᱧᱚᱜ ᱞᱮᱱ ᱜᱮ᱾ ᱡᱤᱨᱟᱹᱣ ᱵᱟᱲᱟ ᱠᱟᱛᱮᱫ ᱞᱤᱧ ᱩᱢ ᱯᱷᱩᱨᱪᱟᱹ ᱜᱚᱫ ᱮᱱᱟ᱾ ᱩᱢ ᱯᱷᱩᱨᱪᱟᱹ ᱠᱟᱛᱮᱫ ᱫᱟᱠᱟ ᱠᱚᱦᱚᱸ ᱞᱤᱧ ᱡᱚᱢ ᱜᱚᱫ ᱠᱮᱜᱼᱟ᱾ ᱟᱨ ᱱᱤᱛᱚᱜ ᱟᱨ ᱢᱤᱫ ᱥᱮᱫ ᱪᱟᱞᱟᱜ ᱨᱮᱱᱟᱜ ᱛᱟᱹᱞᱤᱧ ᱢᱮᱱᱟᱜᱼᱟ᱾ ᱱᱤᱛᱚᱜ 4 ᱥᱟᱰᱮ ᱩᱛᱟᱹᱨ ᱮᱱᱟ᱾ ᱞᱚᱜᱚᱱ ᱫᱷᱟᱨᱟ ᱞᱤᱧ ᱥᱮᱱᱚᱜᱼᱟ, ᱵᱟᱠᱷᱟᱱ ᱞᱤᱧ ᱟᱹᱭᱩᱵᱚᱜᱼᱟ ᱱᱟᱦᱟᱜ᱾ 1 ᱜᱷᱚᱱᱴᱟ ᱨᱟᱥᱛᱟ, ᱟᱨᱦᱚᱸ ᱞᱤᱧ ᱦᱮᱡ ᱨᱩᱣᱟᱹᱲᱚᱜᱼᱟ ᱱᱟᱦᱟᱜ᱾ ᱚᱱᱟ ᱞᱟᱹᱜᱤᱫ ᱛᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱱᱤᱦᱟᱹᱛᱤ ᱞᱟᱹᱭ ᱯᱮ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾